ᱟᱹᱠᱷᱨᱤᱧ ᱵᱚᱱᱫ ᱟᱵᱚ᱾ ᱵᱚᱱᱫ ᱟᱵᱚ, ᱵᱚᱱᱫ ᱟᱵᱚ᱾ ᱡᱚᱢᱤ ᱟᱹᱠᱷᱨᱤᱧ ᱵᱚᱱᱫ ᱟᱵᱚ᱾ ᱵᱚᱱᱫ ᱟᱵᱚ, ᱵᱚᱱᱫ ᱟᱵᱚ᱾ ᱧᱤᱫᱟᱹ ᱢᱮᱞᱟ ᱵᱚᱱᱫ ᱟᱵᱚ᱾ ᱵᱚᱱᱫ ᱟᱵᱚ, ᱵᱚᱱᱫ ᱟᱵᱚ᱾ ᱯᱚᱨ ᱡᱟᱹᱛ ᱴᱷᱮᱡ ᱡᱚᱢᱤ ᱟᱹᱠᱷᱨᱤᱧ ᱵᱚᱱᱫ ᱟᱵᱚ᱾ ᱡᱮ ᱡᱩᱢᱤ ᱡᱟᱭᱜᱟ ᱫᱚ ᱯᱚᱨ ᱡᱟᱹᱛ ᱴᱷᱮᱡ ᱫᱚ ᱟᱹᱠᱷᱨᱤᱧ ᱵᱟᱝ ᱜᱟᱱᱚᱜᱼᱟ, ᱚᱱᱟ ᱤᱭᱟᱹᱛᱮ ᱵᱟᱵᱚᱱ ᱟᱹᱠᱷᱨᱤᱧᱟ᱾ ᱪᱮᱫ ᱞᱮᱠᱟ ᱛᱮᱦᱮᱧ ᱟᱵᱚᱨᱮᱱ ᱠᱩᱲᱤ ᱜᱤᱫᱽᱨᱟᱹ ᱠᱚ ᱯᱚᱨ ᱡᱟᱹᱛ ᱨᱮᱠᱚ ᱪᱟᱞᱟᱜ ᱠᱟᱱ ᱠᱷᱟᱱ, ᱩᱱᱠᱩ ᱫᱚ ᱟᱵᱚᱨᱮᱱ ᱠᱩᱲᱤ ᱜᱤᱫᱽᱨᱟᱹ ᱦᱚᱛᱮᱛᱮ ᱟᱵᱚᱣᱟᱜ ᱡᱩᱢᱤ ᱡᱟᱭᱜᱟ ᱦᱚᱸᱠᱚ ᱦᱟᱛᱮᱫ ᱠᱟᱱᱟ, ᱟᱵᱚᱣᱟᱜ ᱚᱠᱟ ᱥᱟᱢᱟᱡᱤᱠ ᱞᱟᱵᱷ ᱠᱟᱱᱟ ᱚᱱᱟ ᱦᱚᱸᱠᱚ ᱦᱟᱛᱮᱫ ᱠᱟᱱᱟ᱾ ᱤᱧᱟᱹᱜ ᱧᱩᱛᱩᱢ ᱫᱚ ᱡᱳᱥᱮᱯ ᱥᱚᱨᱮᱱ, ᱟᱨ ᱟᱛᱳ ᱫᱚ ᱪᱩᱪᱷᱤ, ᱟᱨ ᱯᱨᱚᱠᱷᱚᱸᱰ ᱫᱚ ᱵᱟᱨᱦᱮᱴ ᱜᱮ, ᱟᱨ ᱡᱮᱞᱟ ᱫᱚ ᱥᱟᱦᱮᱵᱽᱜᱚᱸᱡᱽ᱾ ᱤᱧ ᱫᱚ ᱟᱵᱚᱣᱟᱜ ᱟᱛᱳ ᱥᱚᱢᱟᱡᱽ ᱞᱮᱠᱟᱛᱮ ᱤᱧᱟᱹᱜ ᱦᱩᱫᱟᱹ ᱫᱚ ᱠᱟᱱᱟ ᱯᱟᱨᱜᱟᱱᱟ ᱠᱟᱹᱱᱟᱹᱧ ᱠᱩᱥᱢᱟ ᱵᱟᱝᱞᱟ ᱨᱮᱱ᱾ ᱟᱨ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱟᱯᱮ ᱥᱟᱱᱟᱢ ᱡᱩᱣᱟᱹᱱ ᱠᱚᱧ ᱥᱟᱨᱦᱟᱣᱮᱫ ᱯᱮᱭᱟ ᱡᱮ ᱛᱮᱦᱮᱧ ᱥᱟᱹᱨᱤᱜᱮ ᱱᱚᱣᱟ ᱚᱠᱟ ᱯᱮᱭᱟ ᱢᱩᱫᱽᱫᱟ ᱯᱮ ᱫᱚᱦᱚ ᱟᱠᱟᱫ, ᱡᱩᱢᱤ ᱡᱟᱭᱜᱟ ᱵᱟᱵᱚᱱ ᱟᱹᱠᱷᱨᱤᱧᱟ ᱟᱨ ᱧᱤᱫᱟᱹ ᱢᱮᱞᱟ ᱵᱟᱵᱚᱱ ᱦᱩᱭ ᱦᱚᱪᱚᱭᱟ, ᱟᱨ ᱟᱵᱚᱨᱮᱱ ᱠᱩᱲᱤ ᱜᱤᱫᱽᱨᱟᱹ ᱠᱚ, ᱵᱟᱹᱦᱩ ᱠᱩᱲᱤ ᱠᱚ ᱯᱚᱨ ᱡᱟᱹᱛ ᱴᱷᱮᱡ ᱵᱟᱵᱚᱱ ᱪᱟᱞᱟᱣ ᱦᱚᱪᱚ ᱟᱠᱚᱣᱟ, ᱭᱟᱱᱤ ᱵᱟᱵᱚᱱ ᱡᱟᱶᱟᱭ ᱦᱚᱪᱚ ᱟᱠᱚᱣᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱪᱮᱫ ᱞᱮᱠᱟ ᱛᱮᱦᱮᱧ ᱟᱵᱚᱨᱮᱱ ᱠᱩᱲᱤ ᱜᱤᱫᱽᱨᱟᱹ ᱠᱚ ᱯᱚᱨ ᱡᱟᱹᱛ ᱨᱮᱠᱚ ᱪᱟᱞᱟᱜ ᱠᱟᱱ ᱠᱷᱟᱱ, ᱩᱱᱠᱩ ᱫᱚ ᱟᱵᱚᱨᱮᱱ ᱠᱩᱲᱤ ᱜᱤᱫᱽᱨᱟᱹ ᱦᱚᱛᱮᱛᱮ ᱟᱵᱚᱣᱟᱜ ᱡᱩᱢᱤ ᱡᱟᱭᱜᱟ ᱦᱚᱸᱠᱚ ᱦᱟᱛᱮᱫ ᱠᱟᱱᱟ, ᱟᱵᱚᱣᱟᱜ ᱚᱠᱟ ᱥᱟᱢᱟᱡᱤᱠ ᱞᱟᱵᱷ ᱠᱟᱱᱟ ᱚᱱᱟ ᱦᱚᱸᱠᱚ ᱦᱟᱛᱮᱫ ᱠᱟᱱᱟ᱾ ᱱᱚᱣᱟ ᱢᱩᱠᱷᱤᱭᱟᱹ ᱪᱩᱱᱟᱣ ᱵᱚᱱ ᱧᱮᱞ ᱠᱮᱫᱟ ᱯᱟᱨᱚᱢᱮᱱ ᱚᱠᱛᱮ ᱨᱮ, ᱢᱩᱠᱷᱤᱭᱟᱹ ᱪᱩᱱᱟᱣ ᱨᱮ ᱢᱩᱠᱷᱤᱭᱟᱹ ᱠᱚ ᱡᱤᱛᱟᱹᱣ ᱠᱟᱱᱟ, ᱡᱮᱞᱟ ᱯᱚᱨᱤᱥᱚᱫ ᱠᱚ ᱡᱤᱛᱟᱹᱣ ᱠᱟᱱᱟ, ᱱᱩᱱᱟᱹᱜ ᱦᱟᱹᱵᱤᱡ ᱛᱮ ᱡᱮᱞᱟ ᱨᱮᱱ ᱪᱮᱭᱟᱨᱢᱮᱱ ᱦᱚᱸᱠᱚ ᱦᱩᱭ ᱟᱠᱟᱱᱟ᱾ ᱟᱫᱚ ᱚᱱᱟ ᱤᱭᱟᱹᱛᱮ ᱤᱧ ᱢᱮᱱᱮᱫ ᱠᱟᱱᱟ, ᱱᱚᱰᱮ ᱫᱚ ᱱᱚᱣᱟ ᱠᱚᱫᱚ ᱵᱚᱱᱫ ᱦᱩᱭᱩᱜ ᱡᱟᱹᱨᱩᱲ ᱠᱟᱱᱟ᱾ ᱟᱨ ᱱᱚᱣᱟ ᱢᱩᱠᱷᱤᱭᱟᱹ ᱪᱩᱱᱟᱹᱣ ᱦᱚᱛᱮ ᱛᱮᱫᱚ ᱱᱚᱣᱟ ᱥᱟᱱᱛᱟᱲ ᱯᱟᱨᱜᱟᱱᱟ ᱨᱮᱭᱟᱜ ᱞᱟᱦᱟᱱᱛᱤ ᱫᱚ ᱮᱠᱟᱞ ᱛᱮᱜᱮ ᱵᱟᱝ ᱦᱩᱭᱩᱜᱼᱟ, ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱱᱚᱣᱟ ᱚᱠᱟ ᱢᱩᱫᱽᱫᱟ, ᱯᱮᱭᱟ ᱢᱩᱫᱽᱫᱟ ᱩᱴᱷᱟᱹᱣ ᱠᱟᱱᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱥᱮᱫ ᱠᱷᱚᱱ, ᱱᱚᱣᱟ ᱫᱚ ᱮᱠᱫᱚᱢ ᱯᱩᱨᱟᱹ ᱛᱮᱧ ᱥᱚᱢᱚᱨᱛᱷᱚᱱᱟᱜ ᱠᱟᱱᱟ᱾ ᱟᱨ ᱡᱚᱛᱚ ᱵᱚᱭᱦᱟ ᱢᱤᱥᱨᱟ ᱠᱚᱧ ᱢᱮᱛᱟ ᱵᱚᱱ ᱠᱟᱱᱟ, ᱱᱩᱠᱩ ᱡᱩᱣᱟᱹᱱ ᱠᱚ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮ ᱥᱟᱱᱟᱢ ᱠᱚ ᱟᱹᱰᱤ ᱢᱚᱱ ᱞᱟᱜᱟᱣ ᱠᱟᱛᱮ ᱵᱚᱱ ᱜᱚᱲᱚ ᱟᱠᱚ ᱢᱟ᱾ ᱴᱷᱤᱠ ᱜᱮᱭᱟ᱾ ᱟᱨᱤᱧ ᱢᱮᱱᱮᱫ ᱠᱟᱱᱟ ᱡᱮ ᱛᱤᱦᱤᱧ ᱮᱵᱷᱮᱱ ᱟᱠᱷᱲᱟ ᱡᱟᱜᱽᱣᱟᱨ ᱵᱟᱹᱭᱥᱤ ᱡᱮ ᱠᱷᱟᱹᱞᱤ ᱵᱟᱨᱦᱮᱴ ᱯᱨᱚᱠᱷᱚᱸᱰ ᱥᱮ ᱜᱚᱴᱟ ᱱᱚᱣᱟ ᱥᱟᱱᱛᱟᱲ ᱯᱟᱨᱜᱟᱱᱟ ᱨᱮ ᱞᱟᱹᱜᱤᱫ ᱠᱚ ᱠᱩᱨᱩᱢᱩᱴᱩᱭᱮᱫ ᱠᱟᱱᱟ? ᱤᱧ ᱫᱚᱧ ᱢᱮᱱᱟ ᱯᱩᱨᱟᱹ ᱥᱟᱱᱛᱟᱲ ᱯᱟᱨᱜᱟᱱᱟ ᱞᱟᱹᱜᱤᱫ ᱠᱟᱱᱟ, ᱮᱠᱮᱱ ᱵᱟᱨᱦᱮᱴ ᱟᱨ ᱵᱳᱨᱤᱭᱟ ᱥᱟᱦᱮᱵᱽᱜᱚᱸᱡᱽ ᱞᱟᱹᱜᱤᱫ ᱫᱚ ᱵᱟᱝ ᱠᱟᱱᱟ, ᱯᱩᱨᱟᱹ ᱥᱟᱱᱛᱟᱲ ᱯᱟᱨᱜᱟᱱᱟ ᱞᱟᱹᱜᱤᱫ᱾ ᱟᱨ ᱚᱱᱟ ᱥᱟᱶᱛᱮ ᱟᱨᱦᱚᱸ ᱵᱟᱹᱲᱛᱤᱧ ᱢᱮᱱ ᱠᱮᱭᱟ, ᱡᱟᱦᱟᱸ ᱨᱮᱜᱮ ᱥᱟᱱᱛᱟᱲ ᱵᱚᱭᱦᱟ ᱠᱚ ᱢᱮᱱᱟᱜ ᱠᱚ, ᱡᱟᱦᱟᱸ ᱨᱮᱜᱮ ᱟᱹᱫᱤᱵᱟᱹᱥᱤ ᱵᱚᱭᱦᱟ ᱠᱚ ᱢᱮᱱᱟᱜ ᱵᱚᱱ, ᱱᱚᱣᱟ ᱵᱚᱱ ᱟᱸᱡᱚᱢᱮᱫ ᱠᱟᱱ, ᱱᱚᱣᱟ ᱡᱚᱛᱚ ᱦᱚᱲ ᱛᱮᱵᱚᱱ ᱛᱤ ᱡᱟᱸᱜᱟᱣ ᱢᱟ ᱟᱨ ᱡᱚᱛᱚ ᱦᱚᱲ ᱛᱮᱵᱚᱱ ᱠᱩᱨᱩᱢᱩᱴᱩᱭ ᱢᱟ ᱡᱮ ᱟᱵᱚᱣᱟᱜ ᱡᱩᱢᱤ ᱡᱟᱭᱜᱟ, ᱟᱵᱚᱣᱟᱜ ᱟᱹᱨᱤᱪᱟᱹᱞᱤ, ᱟᱵᱚᱣᱟᱜ ᱦᱟᱥᱟ ᱵᱷᱟᱥᱟ ᱪᱤᱠᱟᱛᱮ ᱨᱟᱹᱠᱷᱤ ᱡᱚᱜᱟᱜ ᱛᱟᱵᱚᱱᱟ᱾ ᱱᱚᱣᱟ ᱫᱚ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱠᱚᱲᱟ ᱠᱚᱧ ᱥᱟᱨᱦᱟᱣᱮᱫ ᱠᱚᱣᱟ ᱡᱮ ᱛᱮᱦᱮᱧ ᱚᱠᱟ ᱢᱩᱫᱽᱫᱟ ᱠᱚ ᱮᱦᱚᱵ ᱟᱠᱟᱫ, ᱱᱚᱣᱟ ᱫᱚ ᱱᱩᱠᱩᱣᱟᱜ ᱢᱩᱫᱽᱫᱟ ᱫᱚ ᱵᱟᱝ ᱠᱟᱱᱟ, ᱤᱧᱟᱹᱜ ᱢᱩᱫᱽᱫᱟ ᱫᱚ ᱵᱟᱝ ᱠᱟᱱᱟ, ᱢᱤᱫ ᱦᱚᱲᱟᱜ ᱫᱚ ᱵᱟᱝ ᱠᱟᱱᱟ, ᱵᱤᱪᱠᱚᱢ ᱥᱟᱱᱟᱢ ᱦᱚᱲᱟᱜ ᱠᱟᱱᱟ᱾ ᱟᱹᱫᱤᱵᱟᱹᱥᱤ ᱵᱚᱭᱦᱟ ᱢᱤᱥᱨᱟ, ᱠᱚᱲᱟ ᱠᱩᱲᱤ ᱡᱚᱛᱚ ᱦᱚᱲᱟᱜ ᱠᱟᱱ ᱛᱟᱵᱚᱱᱟ ᱱᱚᱣᱟ᱾ ᱟᱨ ᱥᱟᱱᱟᱢ ᱵᱚᱭᱦᱟ ᱢᱤᱥᱨᱟ ᱴᱷᱮᱱ ᱠᱷᱚᱱ ᱱᱚᱣᱟᱧ ᱱᱮᱦᱚᱨᱚᱜ ᱠᱟᱱᱟ ᱡᱮ ᱛᱮᱦᱮᱧ ᱱᱚᱣᱟ ᱴᱚᱴᱷᱟ ᱨᱮ, ᱱᱚᱣᱟ ᱥᱟᱱᱛᱟᱞ ᱯᱟᱨᱜᱟᱱᱟ ᱨᱮ ᱚᱠᱟ ᱟᱹᱱ ᱠᱚ ᱞᱟᱹᱜᱩ ᱟᱠᱟᱫ, ᱚᱠᱟ ᱟᱹᱱ ᱠᱚ ᱮᱦᱚᱵ ᱟᱠᱟᱫ, ᱚᱱᱟ ᱟᱹᱱ ᱦᱚᱛᱮ ᱛᱮᱫᱚ ᱟᱵᱚᱣᱟᱜ ᱵᱟᱧᱪᱟᱣ ᱫᱚ ᱵᱟᱝ ᱦᱩᱭᱩᱜᱼᱟ᱾ ᱛᱮᱦᱮᱧ ᱚᱠᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱯᱮ ᱮᱛᱚᱦᱚᱵ ᱟᱠᱟᱫ ᱡᱩᱢᱤ ᱡᱟᱭᱜᱟ ᱵᱟᱧᱪᱟᱣ ᱞᱟᱹᱜᱤᱫ ᱛᱮ ᱟᱨ ᱟᱹᱨᱤᱪᱟᱹᱞᱤ ᱵᱟᱧᱪᱟᱣ ᱞᱟᱹᱜᱤᱫ ᱛᱮ, ᱱᱚᱣᱟ ᱞᱟᱹᱜᱤᱫ ᱛᱮ ᱟᱹᱱ ᱠᱟᱹᱱᱩᱱ ᱢᱮᱱᱟᱜᱼᱟ, ᱯᱮᱥᱟ ᱠᱟᱹᱱᱩᱱ, ᱚᱠᱟ ᱫᱚ ᱛᱮᱦᱮᱧ ᱟᱵᱚᱨᱮᱱ ᱞᱮᱠᱷᱟ ᱡᱚᱱᱟ ᱠᱚ ᱞᱟᱹᱲᱦᱟᱹᱭ ᱠᱟᱱ ᱞᱟᱦᱟ ᱥᱮᱫ᱾ ᱚᱱᱟ ᱤᱭᱟᱹᱛᱮ ᱱᱚᱣᱟ ᱴᱚᱴᱷᱟ ᱨᱮᱫᱚ ᱯᱮᱥᱟ ᱠᱟᱹᱱᱩᱱ ᱨᱮᱭᱟᱜ ᱢᱩᱞ ᱵᱷᱟᱣᱱᱟ ᱞᱮᱠᱟᱛᱮ, ᱦᱩᱵᱟᱦᱩ ᱢᱩᱞ ᱵᱷᱟᱣᱱᱟ ᱞᱮᱠᱟᱛᱮ ᱡᱷᱟᱲᱠᱷᱚᱸᱰ ᱥᱚᱨᱠᱟᱨ ᱱᱤᱭᱚᱢᱟᱵᱚᱞᱤ ᱵᱮᱱᱟᱣ ᱢᱟ ᱟᱨ ᱱᱚᱰᱮᱭ ᱞᱟᱹᱜᱩᱭ ᱢᱟ, ᱛᱚᱵᱮ ᱜᱮ ᱛᱮᱦᱮᱧ ᱱᱚᱣᱟ ᱯᱮᱭᱟ ᱢᱩᱫᱽᱫᱟ ᱨᱮᱭᱟᱜ ᱥᱚᱢᱟᱫᱷᱟᱱ ᱫᱚ ᱦᱩᱭ ᱫᱟᱲᱮᱭᱟᱜᱼᱟ, ᱟᱨ ᱵᱟᱠᱷᱟᱡ ᱵᱟᱝ ᱦᱩᱭ ᱫᱟᱲᱮᱭᱟᱜᱼᱟ᱾ ᱚᱱᱟᱛᱮ ᱡᱚᱛᱚ ᱵᱚᱭᱦᱟ ᱠᱚ, ᱟᱯᱮᱧ ᱥᱟᱨᱦᱟᱣᱮᱫ ᱯᱮᱭᱟ, ᱡᱩᱣᱟᱹᱱ ᱠᱚ ᱟᱥᱚᱠᱟᱭᱛᱮ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱟᱨ ᱡᱚᱛᱚ ᱵᱚᱭᱦᱟ ᱠᱚ ᱛᱤᱱᱟᱹᱜ ᱵᱚᱱ ᱟᱸᱡᱚᱢᱮᱫ ᱠᱟᱱ, ᱵᱟᱲ ᱪᱟᱲ ᱠᱮ, ᱢᱟᱱᱮ ᱯᱩᱨᱟᱹ ᱛᱮᱵᱚᱱ ᱜᱚᱲᱚ ᱟᱠᱚ ᱢᱟ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ, ᱡᱮᱢᱚᱱ ᱩᱫᱽᱜᱟᱹᱣ ᱠᱚ ᱧᱟᱢ ᱟᱨ ᱟᱵᱚ ᱵᱚᱱ ᱯᱟᱸᱡᱟ ᱠᱚ ᱟᱨ ᱟᱵᱚ ᱵᱚᱱ ᱜᱚᱲᱚ ᱟᱠᱚ ᱡᱚᱛᱚᱣᱟᱜ ᱞᱮᱠᱟᱛᱮ, ᱦᱚᱲᱢᱚ ᱫᱟᱲᱮ ᱛᱮ, ᱟᱹᱠᱤᱞ ᱫᱟᱲᱮ ᱛᱮ, ᱫᱷᱚᱱ ᱫᱟᱲᱮ ᱛᱮ, ᱴᱟᱠᱟ ᱯᱚᱭᱥᱟ ᱫᱟᱲᱮ ᱛᱮ, ᱡᱚᱛᱚ ᱛᱮᱵᱚᱱ ᱜᱚᱲᱚ ᱜᱚᱯᱚᱲᱚ ᱟᱨ ᱱᱚᱝᱠᱟᱛᱮ ᱟᱵᱚᱣᱟᱜ ᱥᱚᱢᱟᱡᱽ ᱟᱵᱚ ᱛᱮᱵᱚᱱ ᱵᱟᱧᱪᱟᱣ, ᱮᱴᱟᱜ ᱦᱚᱲ ᱫᱚ ᱵᱟᱠᱚ ᱵᱟᱧᱪᱟᱣ ᱫᱟᱲᱮᱭᱟᱛᱟᱵᱚᱱᱟ᱾ ᱛᱮᱦᱮᱧ ᱠᱚ ᱞᱟᱦᱟᱣ ᱟᱠᱟᱱᱟ, ᱚᱱᱟ ᱤᱭᱟᱹᱛᱮᱧ ᱥᱟᱨᱦᱟᱣᱮᱫ ᱠᱚᱣᱟ ᱟᱭᱢᱟ ᱟᱭᱢᱟ᱾ ᱱᱚᱣᱟ ᱪᱮᱱᱮᱞ ᱦᱚᱛᱮ ᱛᱮ ᱟᱯᱮ ᱛᱤᱱᱟᱹᱜ ᱯᱮ ᱟᱸᱡᱚᱢᱮᱫ ᱠᱟᱱᱟ, ᱱᱚᱣᱟ ᱠᱟᱛᱷᱟ ᱦᱟᱹᱴᱤᱧ ᱛᱟᱵᱚᱱ ᱯᱮ ᱡᱮ ᱟᱵᱚᱣᱟᱜ ᱥᱚᱢᱟᱡᱽ ᱫᱚ ᱟᱵᱚ ᱛᱮᱜᱮ ᱵᱟᱧᱪᱟᱣ ᱦᱩᱭᱩᱜ ᱛᱟᱵᱚᱱᱟ, ᱮᱴᱟᱜ ᱠᱚᱫᱚ ᱵᱟᱠᱚ ᱵᱟᱧᱪᱟᱣ ᱫᱟᱲᱮᱭᱟᱛᱟᱵᱚᱱᱟ᱾ ᱢᱟ ᱟᱭᱢᱟ ᱥᱟᱨᱦᱟᱣ᱾ ᱢᱟᱨᱟᱝᱵᱟ, ᱢᱤᱫᱴᱟᱝ ᱠᱩᱠᱞᱤᱧ ᱫᱚᱦᱚ ᱠᱮᱭᱟ ᱟᱢ ᱴᱷᱮᱱ᱾ ᱯᱮᱥᱟ ᱨᱮᱭᱟᱜ ᱮᱢ ᱨᱚᱲ ᱠᱮᱫ, ᱟᱨ ᱛᱷᱚᱲᱟ ᱫᱤᱱ ᱠᱷᱚᱱ ᱥᱳᱥᱟᱞ ᱢᱤᱰᱤᱭᱟ ᱨᱮ ᱯᱮᱥᱟ ᱟᱨ ᱯᱤ ᱯᱮᱥᱟ ᱛᱟᱞᱟᱨᱮ ᱵᱷᱮᱜᱟᱨ ᱟᱭᱢᱟ ᱞᱮᱠᱟ ᱠᱚ ᱞᱟᱹᱭᱫᱟ᱾ ᱪᱮᱫ ᱱᱚᱣᱟ ᱫᱚ ᱵᱟᱨᱭᱟ ᱡᱤᱱᱤᱥ ᱠᱟᱱᱟ ᱥᱮ ᱯᱮᱥᱟ ᱟᱨ ᱯᱤ ᱯᱮᱥᱟ ᱫᱚ ᱢᱤᱫᱴᱟᱝ ᱜᱮᱭᱟ? ᱱᱚᱣᱟ ᱫᱚ ᱮᱠᱮᱱ ᱠᱟᱛᱷᱟ ᱨᱮᱭᱟᱜ ᱦᱮᱨᱯᱷᱮᱨ ᱠᱟᱱᱟ᱾ ᱯᱤ ᱯᱮᱥᱟ ᱦᱚᱸ ᱤᱱᱟᱹ ᱠᱟᱱ ᱜᱮᱭᱟ ᱟᱨ ᱯᱮᱥᱟ ᱦᱚᱸ ᱤᱱᱟᱹ ᱠᱟᱱ ᱜᱮᱭᱟ᱾ ᱟᱨ ᱜᱮᱡᱮᱴ ᱨᱮ ᱯᱮᱥᱟ ᱦᱚᱸ ᱚᱞ ᱟᱠᱟᱱᱟ ᱟᱨ ᱯᱤ ᱯᱮᱥᱟ ᱦᱚᱸ ᱚᱞ ᱟᱠᱟᱱᱟ᱾ ᱚᱱᱟ ᱨᱮᱭᱟᱜ ᱯᱷᱩᱞ ᱯᱷᱚᱨᱢ ᱫᱚ ᱠᱟᱱᱟ, ᱯᱤ ᱯᱮᱥᱟ ᱨᱮᱭᱟᱜ ᱯᱷᱩᱞ ᱯᱷᱚᱨᱢ ᱫᱚ ᱠᱟᱱᱟ Provision of the Panchayat Extension to the Schedule Area᱾ ᱟᱨ ᱜᱮᱡᱮᱴ ᱨᱮᱜᱮ ᱚᱞ ᱟᱠᱟᱱᱟ ᱥᱚᱨᱴ ᱯᱷᱚᱨᱢ ᱛᱮ ᱯᱮᱥᱟ᱾ ᱟᱫᱚ ᱯᱮᱥᱟᱢ ᱡᱩᱫᱤᱢ ᱰᱤᱯᱷᱟᱭᱤᱱ ᱠᱷᱟᱡ, ᱯᱮᱥᱟ ᱰᱤᱯᱷᱟᱭᱤᱱ ᱨᱮᱭᱟᱜ ᱢᱟᱱᱮ ᱫᱚ ᱱᱚᱣᱟ ᱦᱩᱭᱩᱜ ᱠᱟᱱᱟ Panchayat Extension to the Schedule Area᱾ ᱚᱱᱟ ᱫᱚ ᱥᱟᱢᱟᱱᱱᱚ ᱪᱷᱮᱛᱨᱚ ᱨᱮ ᱞᱟᱹᱜᱩᱜᱼᱟ᱾ ᱟᱨ ᱱᱚᱰᱮ ᱱᱚᱣᱟ ᱡᱩᱜᱽᱫᱤ ᱢᱟᱴᱤ ᱨᱮᱫᱚ, ᱱᱚᱣᱟ ᱥᱤᱰᱩᱞ ᱮᱨᱤᱭᱟ ᱨᱮᱫᱚ, ᱱᱚᱣᱟ ᱯᱟᱸᱪᱣᱟᱹ ᱚᱱᱩᱥᱩᱪᱤᱛ ᱴᱚᱴᱷᱟ ᱨᱮᱫᱚ ᱯᱤ ᱯᱮᱥᱟ ᱥᱮ ᱯᱮᱥᱟ ᱤᱱᱟᱹ ᱠᱟᱱ ᱜᱮᱭᱟ, ᱚᱱᱟ ᱞᱟᱹᱜᱩᱜᱼᱟ᱾ ᱚᱠᱟ ᱫᱚ ᱯᱤ ᱯᱮᱥᱟ ᱥᱮ ᱯᱮᱥᱟ ᱨᱮ ᱦᱩᱵᱟᱹᱦᱩ ᱢᱮᱱᱟᱜ, ᱚᱱᱠᱟ ᱜᱮ ᱱᱤᱭᱚᱢᱟᱞᱤ ᱵᱮᱱᱟᱣ ᱦᱩᱭᱩᱜ ᱛᱟᱭᱟ ᱡᱷᱟᱲᱠᱷᱚᱸᱰ ᱥᱚᱨᱠᱟᱨ, ᱟᱨ ᱚᱱᱟᱭ ᱞᱟᱹᱜᱩᱭ ᱢᱟ, ᱟᱨ ᱠᱷᱟᱡ ᱱᱚᱰᱮᱱᱟᱜ ᱵᱤᱠᱟᱥ ᱫᱚ ᱵᱟᱝ ᱦᱩᱭ ᱫᱟᱲᱮᱭᱟᱜᱼᱟ᱾ ᱟᱨ ᱛᱮᱦᱮᱧ ᱫᱤᱥᱚᱢ ᱨᱮᱱ ᱵᱚᱭᱦᱟ ᱢᱤᱥᱨᱟ ᱠᱚ, ᱱᱚᱣᱟ ᱟᱥᱚᱠᱟᱭᱛᱮ ᱥᱟᱱᱛᱟᱞ ᱯᱟᱨᱜᱟᱱᱟ ᱴᱚᱴᱷᱟ ᱨᱮᱱ ᱢᱟᱹᱡᱷᱤ ᱯᱟᱨᱜᱟᱱᱟ ᱠᱚ, 16 ᱟᱱᱟ ᱨᱟᱭᱛ ᱠᱚ, ᱛᱮᱦᱮᱧ ᱱᱚᱣᱟ ᱢᱟᱝ ᱠᱟᱱ ᱛᱟᱠᱚᱣᱟ ᱡᱮ ᱱᱚᱰᱮ ᱫᱚ ᱢᱟᱹᱡᱷᱤ ᱯᱟᱨᱜᱟᱱᱟ ᱵᱮᱵᱚᱥᱛᱷᱟ ᱦᱩᱭᱩᱜ ᱢᱟ ᱟᱨ ᱢᱩᱠᱷᱤᱭᱟᱹ ᱵᱷᱳᱴ ᱫᱚ ᱵᱟᱝ ᱦᱩᱭᱩᱜ ᱢᱟ᱾ ᱱᱚᱣᱟ ᱛᱮᱫᱚ ᱱᱚᱣᱟ ᱴᱚᱴᱷᱟ ᱨᱮᱭᱟᱜ ᱞᱟᱦᱟᱱᱛᱤ ᱫᱚ ᱵᱟᱝ ᱦᱩᱭ ᱫᱟᱲᱮᱭᱟᱜᱼᱟ᱾ ᱟᱪᱪᱷᱟ, ᱱᱚᱣᱟ ᱫᱚ ᱮᱠᱮᱱ ᱯᱚᱧᱪᱟᱭᱮᱛ ᱞᱟᱹᱜᱤᱫ ᱞᱟᱹᱜᱩᱜ ᱠᱟᱱᱟ, ᱮᱢᱮᱞᱮ ᱮᱢᱯᱤ ᱠᱚ ᱞᱟᱹᱜᱤᱫ ᱫᱚ ᱵᱟᱝ ᱠᱟᱱᱟ ᱥᱮ? ᱮᱢᱮᱞᱮ ᱮᱢᱯᱤ ᱞᱟᱹᱜᱤᱫ ᱫᱚ ᱵᱟᱝ ᱠᱟᱱᱟ ᱱᱚᱣᱟ ᱫᱚ᱾ ᱮᱠᱮᱱ ᱟᱵᱚᱨᱮᱱ ᱚᱠᱚᱭ ᱢᱩᱠᱷᱤᱭᱟᱹ ᱠᱚ ᱵᱟᱪᱷᱟᱣ ᱦᱚᱪᱚ ᱠᱚ᱾ ᱱᱚᱣᱟ ᱫᱚ ᱥᱯᱮᱥᱟᱞ ᱟᱹᱫᱤᱵᱟᱹᱥᱤ ᱠᱚ ᱦᱟᱨᱟ ᱵᱩᱨᱩᱜ ᱞᱟᱹᱜᱤᱫ ᱱᱚᱣᱟ ᱠᱟᱹᱱᱩᱱ ᱫᱚ ᱵᱷᱟᱨᱚᱛ ᱥᱚᱨᱠᱟᱨ ᱞᱳᱠᱥᱚᱵᱷᱟ ᱨᱮᱭ ᱯᱟᱥ ᱠᱮᱫᱟ, ᱨᱟᱡᱽᱥᱚᱵᱷᱟ ᱨᱮᱭ ᱯᱟᱥ ᱠᱮᱫᱟ, ᱟᱨ 24 ᱰᱤᱥᱮᱢᱵᱚᱨ 1996 ᱨᱮ ᱨᱟᱥᱴᱨᱚᱯᱚᱛᱤ ᱥᱟᱹᱦᱤ ᱟᱫᱟ ᱟᱨ ᱠᱟᱹᱱᱩᱱ ᱦᱩᱭᱱᱟ᱾ ᱛᱮᱦᱮᱧ ᱦᱟᱹᱵᱤᱡ ᱛᱮ 28 ᱥᱮ 29 ᱵᱚᱪᱷᱚᱨ ᱦᱩᱭᱩᱜ ᱠᱟᱱᱟ᱾ ᱵᱷᱟᱵᱽᱱᱟ ᱨᱮᱭᱟᱜ ᱠᱟᱛᱷᱟ, ᱚᱠᱚᱭᱴᱟᱜ ᱥᱚᱨᱠᱟᱨ ᱦᱚᱸ, ᱚᱠᱚᱭᱴᱟᱜ ᱮᱢᱮᱞᱮ ᱮᱢᱯᱤ ᱦᱚᱸ ᱟᱵᱚ ᱚᱠᱚᱭ ᱨᱤᱡᱟᱨᱵᱷ ᱥᱤᱴ ᱠᱷᱚᱱ ᱵᱚᱱ ᱡᱤᱛᱟᱹᱣ ᱠᱟᱛᱮ ᱵᱚᱱ ᱠᱩᱞ ᱟᱠᱟᱫ ᱠᱚ, ᱵᱟᱠᱚ ᱞᱟᱦᱟᱭᱮᱫᱟ, ᱞᱟᱹᱜᱩᱭ ᱞᱟᱹᱜᱤᱫ ᱵᱟᱠᱚ ᱠᱩᱨᱩᱢᱩᱴᱩᱭᱮᱫᱟ, ᱟᱨ ᱱᱤᱛ ᱦᱟᱹᱵᱤᱡ ᱦᱚᱸ ᱵᱟᱠᱚ ᱨᱚᱲ ᱠᱟᱱᱟ᱾ ᱟᱨ ᱱᱚᱰᱮ ᱫᱚ ᱟᱵᱚ ᱫᱚᱠᱚ ᱛᱷᱚᱯᱨᱟᱢ ᱵᱚᱱ ᱠᱟᱱᱟ ᱢᱩᱠᱷᱤᱭᱟᱹ ᱪᱚᱱᱟᱣ᱾